ᱦᱮᱡ ᱥᱮᱴᱮᱨ ᱟᱠᱟᱱ ᱛᱮᱦᱮᱧ ᱜᱚᱢᱠᱮ ᱠᱚ ᱟᱨ ᱱᱚᱰᱮ ᱡᱟᱦᱟᱸ ᱠᱚᱱᱯᱷᱟᱨᱮᱱᱥ ᱠᱚ ᱪᱟᱞᱟᱣ ᱠᱮᱫ ᱫᱚ ᱥᱟᱱᱛᱟᱞᱤ ᱞᱮᱝᱜᱩᱭᱮᱡᱽ ᱳᱯᱮᱱ ᱮᱰᱩᱠᱮᱥᱚᱱ ᱠᱚᱱᱯᱷᱟᱨᱮᱱᱥ ᱠᱚ ᱪᱟᱞᱟᱣ ᱠᱮᱫ ᱫᱚ Fight for Santali Mother Tongue Education Association, ᱱᱩᱠᱩ ᱤᱧ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱟᱫᱚ ᱛᱮᱦᱮᱧ ᱱᱚᱣᱟ ᱥᱟᱱᱛᱟᱞᱤ ᱮᱰᱩᱠᱮᱥᱚᱱ ᱪᱟᱞᱟᱣ ᱵᱟᱠᱷᱨᱟᱛᱮ ᱛᱮᱦᱮᱧ ᱱᱚᱜᱼᱚᱭ ᱛᱤᱨᱞᱟᱹ ᱜᱟᱶᱛᱟ ᱯᱮ ᱦᱮᱡ ᱟᱠᱟᱱ ᱫᱚ, ᱟᱨ ᱛᱮᱦᱮᱧ ᱡᱮ ᱱᱚᱜᱼᱚᱭ ᱮᱰᱩᱠᱮᱥᱚᱱ ᱪᱟᱞᱟᱜ ᱠᱟᱱ ᱫᱚ, ᱫᱟᱹᱢᱟᱹ ᱥᱚᱨᱮᱱ ᱩᱭᱦᱟᱹᱨ ᱛᱤᱨᱞᱟᱹ ᱜᱟᱶᱛᱟ ᱚᱵᱚᱫᱟᱱ ᱫᱚ ᱟᱹᱰᱤ ᱛᱮᱫ᱾ ᱪᱮᱫᱟᱜ ᱢᱮᱱ ᱢᱮ, ᱡᱚᱠᱷᱚᱱ ᱟᱥᱮᱠᱟᱭ ᱞᱟᱹᱲᱦᱟᱹᱭ ᱠᱟᱱ ᱛᱟᱦᱮᱸᱫ ᱡᱮ ᱢᱟᱛᱨᱤᱵᱷᱟᱥᱟ ᱛᱮ, ᱟᱭᱳ ᱟᱲᱟᱝ ᱛᱮ ᱥᱮᱪᱮᱫ ᱮᱢᱟᱞᱮᱢ ᱯᱨᱟᱭᱢᱟᱨᱤ ᱥᱛᱚᱨ ᱨᱮ, ᱛᱚ ᱱᱚᱜᱼᱚ ᱱᱚᱣᱟ ᱤᱫᱤ ᱠᱟᱛᱮ ᱦᱚᱸ ᱫᱟᱹᱢᱟᱹ ᱥᱚᱨᱮᱱ ᱩᱭᱦᱟᱹᱨ ᱛᱤᱨᱞᱟᱹ ᱜᱟᱶᱛᱟ ᱠᱳᱨᱴ ᱨᱮ ᱪᱟᱞᱟᱣ ᱦᱩᱭ ᱠᱟᱣᱫᱮᱭᱟ᱾ ᱠᱟᱛᱮ ᱛᱮᱦᱮᱧ ᱵᱷᱤᱞᱮᱡᱽ ᱮᱰᱩᱠᱮᱥᱚᱱ ᱠᱚᱢᱤᱴᱤ ᱛᱮᱭᱟᱨ ᱠᱟᱛᱮ ᱛᱮᱦᱮᱧ ᱚᱱᱟ ᱡᱚ ᱵᱟᱦᱟ ᱟᱠᱟᱱᱟ᱾ ᱜᱤᱫᱽᱨᱟᱹ ᱠᱚ ᱯᱟᱲᱦᱟᱜ ᱠᱟᱱᱟ, 1, 2 ᱠᱷᱚᱱ ᱯᱟᱲᱦᱟᱣ ᱠᱟᱛᱮ ᱮᱠᱵᱟᱨᱮ ᱦᱟᱱᱮ ᱰᱤᱜᱽᱨᱤ ᱠᱳᱨᱥ ᱠᱷᱚᱱ ᱱᱤᱛᱚᱜ MA ᱨᱮᱠᱚ ᱵᱷᱚᱨᱛᱤ ᱟᱠᱟᱱᱟ᱾ ᱛᱟᱯᱚᱨᱮ ᱵᱷᱟᱨᱱᱟᱠᱩᱞᱟᱨ ᱞᱮᱠᱟᱛᱮ ᱦᱟᱵᱞᱩ ᱴᱩᱰᱩ ᱟᱨ ᱥᱩᱱᱤᱞ ᱢᱩᱨᱢᱩ, ᱱᱩᱠᱤᱱ ᱥᱟᱠᱨᱟᱛ ᱞᱮᱠᱟᱱ ᱫᱤᱱ ᱨᱮ ᱵᱟᱠᱚ ᱟᱲᱟᱜ ᱠᱚᱣᱟ᱾ ᱦᱚᱞᱚᱝ ᱦᱩᱲᱩᱝ ᱦᱤᱞᱳᱜ ᱚᱱᱟ ᱚᱵᱚᱥᱛᱷᱟ ᱨᱮ ᱠᱳᱨᱴ ᱢᱮᱱᱟᱜᱼᱟ, ᱩᱱᱠᱤᱱ ᱛᱤᱨᱞᱟᱹ ᱜᱟᱶᱛᱟᱭ ᱤᱫᱤ ᱠᱮᱫ ᱠᱤᱱ ᱛᱮ ᱯᱤᱴᱷᱟᱹ ᱞᱟᱴᱷᱟᱭ ᱟᱹᱜᱩ ᱠᱟᱛᱮ ᱟᱵᱟᱨᱮ ᱡᱚᱢ ᱦᱚᱪᱚ ᱠᱮᱫ ᱠᱤᱱᱟ ᱧᱤᱫᱟᱹ᱾ ᱱᱚᱝᱠᱟ ᱠᱟᱛᱮ ᱱᱚᱜᱼᱚᱭ ᱮᱰᱩᱠᱮᱥᱚᱱ ᱮᱦᱚᱵ ᱮᱱᱟ, ᱢᱤᱫᱴᱟᱝ ᱪᱮᱯᱴᱟᱨ ᱥᱮ ᱠᱞᱳᱡᱽ ᱮᱱᱟ, ᱥᱮ ᱢᱤᱫᱴᱟᱝ ᱫᱩᱣᱟᱹᱨ ᱡᱷᱤᱡ ᱮᱱᱟ ᱮᱰᱩᱠᱮᱥᱚᱱ ᱨᱮᱱᱟᱜ᱾ ᱵᱷᱟᱨᱱᱟᱠᱩᱞᱟᱨ ᱞᱮᱠᱟᱛᱮ 9, 10 ᱨᱮ ᱱᱚᱰᱮ ᱦᱟᱵᱞᱩ ᱴᱩᱰᱩ ᱥᱩᱱᱤᱞ ᱢᱩᱨᱢᱩ ᱡᱟᱦᱟᱸ ᱠᱤᱱ ᱤᱭᱟᱹ ᱠᱮᱫᱟ, ᱯᱳᱭᱞᱳ ᱫᱚ ᱢᱚᱫᱷᱩᱵᱚᱱ ᱜᱚᱭᱮᱱᱠᱟ, ᱡᱷᱤᱞᱤᱢᱤᱞᱤ, ᱨᱟᱱᱤᱵᱟᱸᱫᱷ ᱦᱟᱭ ᱥᱠᱩᱞ, ᱯᱷᱩᱞᱠᱩᱥᱢᱟᱹ ᱦᱟᱭ ᱥᱠᱩᱞ, ᱱᱚᱣᱟ ᱠᱚᱨᱮ ᱮᱦᱚᱵ ᱢᱟᱲᱟᱝ ᱮᱱᱟ᱾ ᱛᱟᱨᱯᱚᱨᱮ ᱵᱟᱵᱞᱩ ᱢᱩᱨᱢᱩ, ᱫᱮᱵᱽᱨᱟ, ᱱᱩᱠᱤᱱ ᱠᱮᱥ ᱦᱚᱪᱚ ᱠᱮᱫ ᱠᱤᱱᱟ ᱵᱷᱤᱞᱮᱡᱽ ᱮᱰᱩᱠᱮᱥᱚᱱ ᱠᱚᱢᱤᱴᱤ ᱠᱚ ᱛᱮᱭᱟᱨ ᱠᱟᱛᱮ᱾ ᱱᱚᱣᱟ ᱢᱩᱞᱮ ᱛᱮᱦᱮᱧ ᱯᱨᱟᱭᱢᱟᱨᱤ ᱦᱚᱸ ᱮᱦᱚᱵ ᱮᱱᱟ᱾ ᱟᱫᱚ ᱱᱚᱜᱼᱚ ᱱᱚᱝᱠᱟ ᱠᱟᱛᱮ ᱫᱟᱹᱢᱟᱹ ᱥᱚᱨᱮᱱ ᱩᱭᱦᱟᱹᱨ ᱛᱤᱨᱞᱟᱹ ᱜᱟᱶᱛᱟ ᱫᱚᱭ ᱠᱟᱹᱢᱤ ᱤᱫᱤ ᱠᱟᱱ ᱜᱮᱭᱟ᱾ ᱛᱟᱨᱯᱚᱨᱮ ᱵᱤᱮ ᱮᱢᱮ ᱳᱯᱮᱱ ᱛᱮ ᱩᱱᱤ ᱥᱟᱨᱴᱤᱯᱷᱤᱠᱮᱴ ᱮᱢ ᱨᱮᱱᱟᱜ ᱮ ᱠᱩᱨᱩᱢᱩᱴᱩ ᱠᱮᱫᱟ ᱳᱯᱮᱱ ᱛᱮ, ᱚᱱᱟ ᱫᱚ ᱠᱚᱨᱱᱟᱴᱚᱠ ᱤᱭᱩᱱᱤᱵᱷᱟᱨᱥᱤᱴᱤ ᱟᱱᱰᱟᱨ ᱨᱮ ᱛᱟᱦᱮᱸ ᱠᱟᱛᱮ᱾ ᱢᱮᱱᱠᱷᱟᱱ ᱩᱱ ᱥᱚᱢᱚᱭ ᱩᱱᱠᱩᱣᱟᱜ ᱠᱮᱥ ᱴᱮᱥ ᱦᱩᱭᱮᱱ ᱛᱮ ᱚᱱᱟ ᱵᱟᱝ ᱥᱟᱠᱥᱮᱥ ᱮᱱᱟ᱾ ᱫᱟᱹᱢᱩ ᱥᱚᱨᱮᱱ ᱢᱮᱢᱳᱨᱤᱭᱟᱞ ᱥᱴᱟᱰᱤ ᱥᱮᱱᱴᱟᱨ, ᱚᱱᱟ ᱦᱚᱸ ᱟᱫᱚ ᱱᱤᱛᱚᱜ ᱫᱚ ᱦᱟᱹᱯᱤᱫ ᱟᱠᱟᱱᱟ, ᱵᱟᱝ ᱪᱟᱞᱟᱜ ᱠᱟᱱᱟ᱾ ᱟᱫᱚ ᱱᱚᱜᱼᱚᱭ ᱯᱮ ᱦᱮᱡ ᱮᱱ ᱫᱚ ᱟᱯᱮ, ᱱᱚᱣᱟ ᱦᱮᱡ ᱢᱟᱱᱮ ᱟᱵᱚᱱᱟᱜ ᱥᱟᱶᱛᱟ ᱨᱮ, ᱟᱹᱫᱤᱵᱟᱹᱥᱤ ᱥᱟᱶᱛᱟ ᱨᱮ, ᱥᱟᱱᱛᱟᱲ ᱥᱟᱶᱛᱟ ᱨᱮ ᱛᱮᱦᱮᱧ ᱫᱚ ᱫᱟᱜ ᱡᱟᱹᱲᱤᱭᱮᱫᱟᱭ, ᱫᱟᱜ ᱡᱟᱹᱲᱤᱭᱮᱫᱟᱭ᱾ ᱱᱚᱣᱟ ᱟᱵᱚᱱᱟᱜ ᱥᱟᱶᱛᱟ ᱥᱚᱨᱚᱥ ᱮᱱᱟ ᱥᱮ ᱥᱚᱨᱚᱥᱚᱜᱼᱟ ᱢᱮᱱᱛᱮ᱾ ᱡᱟᱠ ᱜᱮ, ᱟᱫᱚ ᱟᱹᱰᱤ ᱠᱟᱛᱷᱟ ᱞᱟᱹᱭ ᱞᱮᱠᱷᱟᱱ ᱥᱟᱨᱟᱫᱤᱱ ᱛᱚ ᱵᱟᱝ ᱪᱟᱵᱟᱜᱼᱟ᱾ ᱤᱧ ᱢᱤᱫᱴᱟᱝ ᱥᱮᱨᱮᱧ ᱮᱫᱟᱹᱧ ᱱᱚᱣᱟ ᱯᱟᱹᱨᱥᱤ ᱤᱫᱤ ᱠᱟᱛᱮ᱾ ᱯᱟᱹᱨᱥᱤ ᱥᱟᱜᱟᱲ ᱜᱟᱹᱰᱤ ᱜᱩᱱᱩᱨ ᱜᱩᱱᱩᱨ, ᱯᱟᱹᱨᱥᱤ ᱥᱟᱜᱟᱲ ᱜᱟᱹᱰᱤ ᱜᱩᱱᱩᱨ ᱜᱩᱱᱩᱨ, ᱯᱟᱹᱨᱥᱤ ᱥᱟᱜᱟᱲ ᱜᱟᱹᱰᱤ ᱚᱞᱪᱤᱠᱤ ᱛᱮ ᱛᱚᱞ, ᱯᱟᱹᱨᱥᱤ ᱥᱟᱜᱟᱲ ᱜᱟᱹᱰᱤ ᱚᱞᱪᱤᱠᱤ ᱛᱮ ᱛᱚᱞ᱾ ᱥᱟᱹᱨᱤᱜᱮ ᱥᱟᱹᱨᱤᱜᱮ ᱯᱟᱹᱨᱥᱤ ᱥᱟᱜᱟᱲ ᱜᱟᱹᱰᱤ ᱜᱩᱱᱩᱨ ᱜᱩᱱᱩᱨ, ᱯᱟᱹᱨᱥᱤ ᱥᱟᱜᱟᱲ ᱜᱟᱹᱰᱤ ᱥᱟᱱᱟᱢ ᱜᱚᱲ, ᱯᱟᱹᱨᱥᱤ ᱥᱟᱜᱟᱲ ᱜᱟᱹᱰᱤ ᱥᱟᱱᱟᱢ ᱜᱚᱲ, ᱯᱟᱹᱨᱥᱤ ᱥᱟᱜᱟᱲ ᱜᱟᱹᱰᱤ ᱥᱟᱱᱟᱢ ᱜᱚᱲ᱾ ᱥᱟᱹᱨᱤᱜᱮ ᱥᱟᱹᱨᱤᱜᱮ ᱫᱤᱥᱚᱢ ᱫᱤᱥᱚᱢᱮ ᱜᱩᱱᱩᱨ ᱜᱩᱱᱩᱨ, ᱯᱟᱹᱨᱥᱤ ᱥᱟᱜᱟᱲ ᱜᱟᱹᱰᱤ ᱚᱞᱪᱤᱠᱤ ᱛᱮ ᱛᱚᱞ᱾ ᱥᱟᱹᱨᱤᱜᱮ ᱥᱟᱹᱨᱤᱜᱮ ᱜᱚᱴᱟ ᱫᱷᱟᱹᱨᱛᱤᱭᱮ ᱜᱩᱱᱩᱨ ᱜᱩᱱᱩᱨ᱾ ᱥᱟᱹᱨᱤᱜᱮ ᱥᱟᱹᱨᱤᱜᱮ ᱡᱩᱜᱽ ᱠᱷᱚᱱ ᱡᱩᱜᱽ ᱦᱟᱞᱮ ᱜᱩᱱᱩᱨ ᱜᱩᱱᱩᱨ᱾ ᱥᱟᱹᱨᱤᱜᱮ ᱥᱟᱹᱨᱤᱜᱮ ᱯᱟᱹᱨᱥᱤ ᱥᱟᱜᱟᱲ ᱜᱟᱹᱰᱤ ᱫᱷᱟᱹᱨᱛᱤ ᱡᱟᱠᱟᱛ᱾ ᱯᱟᱹᱨᱥᱤ ᱥᱟᱜᱟᱲ ᱜᱟᱹᱰᱤ ᱫᱷᱟᱹᱨᱛᱤ ᱡᱟᱠᱟᱛ᱾ ᱥᱟᱹᱨᱤᱜᱮ ᱥᱟᱹᱨᱤᱜᱮ ᱜᱚᱴᱟ ᱫᱷᱟᱹᱨᱛᱤᱭᱮ ᱜᱩᱱᱩᱨ ᱜᱩᱱᱩᱨ᱾ ᱥᱟᱹᱨᱤᱜᱮ ᱥᱟᱹᱨᱤᱜᱮ ᱯᱟᱹᱨᱥᱤ ᱥᱟᱜᱟᱲ ᱜᱟᱹᱰᱤ, ᱯᱟᱹᱨᱥᱤ ᱥᱟᱜᱟᱲ ᱜᱟᱹᱰᱤ ᱡᱩᱜᱽ ᱠᱷᱚᱱ ᱡᱩᱜᱽ, ᱯᱟᱹᱨᱥᱤ ᱥᱟᱜᱟᱲ ᱜᱟᱹᱰᱤ ᱡᱩᱜᱽ ᱠᱷᱚᱱ ᱡᱩᱜᱽ᱾ ᱥᱟᱹᱨᱤᱜᱮ ᱥᱟᱹᱨᱤᱜᱮ ᱡᱩᱜᱽ ᱠᱷᱚᱱ ᱡᱩᱜᱽ ᱦᱟᱞᱮ ᱜᱩᱱᱩᱨ ᱜᱩᱱᱩᱨ᱾ ᱥᱟᱹᱨᱤᱜᱮ ᱥᱟᱹᱨᱤᱜᱮ ᱡᱩᱜᱽ ᱠᱷᱚᱱ ᱡᱩᱜᱽ ᱦᱟᱞᱮ ᱜᱩᱱᱩᱨ ᱜᱩᱱᱩᱨ᱾ ᱟᱫᱚ ᱫᱟᱹᱢᱟᱹ ᱥᱚᱨᱮᱱ ᱩᱭᱦᱟᱹᱨ ᱛᱤᱨᱞᱟᱹ ᱜᱟᱶᱛᱟ ᱴᱷᱮᱱ ᱱᱚᱜᱼᱚᱭ ᱯᱮ ᱦᱮᱡ ᱮᱱ ᱫᱚ, ᱟᱯᱮ ᱫᱚ ᱟᱹᱰᱤ ᱥᱟᱨᱦᱟᱣᱱᱟᱭ ᱮᱢᱟ ᱯᱮ ᱠᱟᱱᱟ᱾ ᱤᱧ ᱦᱚᱸ ᱢᱤᱫᱴᱟᱝ ᱫᱟᱹᱢᱟᱹ ᱥᱚᱨᱮᱱ ᱩᱭᱦᱟᱹᱨ ᱛᱤᱨᱞᱟᱹ ᱠᱟᱹᱢᱤ ᱞᱮᱠᱟᱛᱮ ᱡᱟᱦᱟᱸ ᱛᱤᱱᱟᱹᱜ ᱜᱚᱲᱚᱧ ᱮᱢ ᱠᱟᱜ ᱯᱮᱭᱟ, ᱵᱩᱜᱤ ᱨᱮᱦᱚᱸ ᱵᱟᱹᱲᱤᱡ ᱨᱮᱦᱚᱸ᱾ ᱟᱫᱚ ᱛᱮᱦᱮᱧ ᱱᱚᱜᱼᱚᱭ ᱱᱚᱰᱮ ᱡᱟᱦᱟᱸ ᱡᱩᱢᱤ ᱡᱟᱭᱜᱟ ᱯᱮ ᱧᱮᱞᱮᱫ ᱫᱚ, 22 ᱮᱠᱚᱨ ᱡᱩᱢᱤ ᱡᱟᱭᱜᱟ ᱢᱮᱱᱟᱜᱼᱟ᱾ ᱱᱚᱰᱮ 31 ᱨᱚᱠᱚᱢᱟᱜ ᱯᱨᱚᱡᱮᱠᱴ ᱢᱮᱱᱟᱜᱼᱟ᱾ ᱱᱚᱣᱟ ᱨᱮ ᱫᱤ ᱥᱟᱱᱛᱟᱲᱤ ᱮᱰᱩᱠᱮᱥᱚᱱ ᱵᱳᱨᱰ ᱯᱨᱟᱭᱵᱷᱮᱴ ᱛᱮ ᱦᱩᱭᱩᱜ ᱢᱟ, ᱥᱟᱱᱛᱟᱲᱤ ᱤᱭᱩᱱᱤᱵᱷᱟᱨᱥᱤᱴᱤ ᱦᱩᱭᱩᱜ ᱢᱟ, ᱡᱮᱢᱚᱱ ᱦᱤᱱᱫᱩ ᱤᱭᱩᱱᱤᱵᱷᱟᱨᱥᱤᱴᱤ ᱢᱮᱱᱟᱜᱼᱟ, ᱢᱩᱥᱞᱤᱢ ᱤᱭᱩᱱᱤᱵᱷᱟᱨᱥᱤᱴᱤ ᱢᱮᱱᱟᱜᱼᱟ, ᱚᱱᱠᱟᱱᱟᱜ ᱦᱩᱭᱩᱜ ᱢᱟ, ᱵᱤᱮᱰ ᱠᱚᱞᱮᱡᱽ, ᱰᱤᱮᱰ ᱠᱚᱞᱮᱡᱽ ᱦᱩᱭᱩᱜ ᱢᱟ᱾ ᱱᱚᱜᱼᱚᱭ ᱳᱯᱮᱱ ᱱᱚᱰᱮ ᱥᱴᱟᱰᱤ ᱥᱮᱱᱴᱟᱨ ᱞᱮᱠᱟᱛᱮ ᱛᱟᱦᱮᱸ ᱠᱟᱱᱟ, ᱛᱚ ᱚᱱᱟ ᱱᱚᱰᱮ ᱟᱯᱮ ᱱᱚᱣᱟ ᱡᱟᱦᱟᱸ ᱯᱮ ᱪᱟᱞᱟᱣᱮᱫ ᱫᱚ, ᱡᱟᱦᱟᱸᱭ ᱠᱚ ᱤᱫᱤ ᱟᱨ ᱵᱟᱠᱚ ᱤᱫᱤ, ᱱᱚᱰᱮ ᱡᱩᱫᱤ ᱯᱮ ᱢᱚᱱᱮᱭᱟ,